ᱡᱚᱦᱟᱨ ᱜᱮ ᱜᱟᱛᱮ ᱠᱚ, BHO production ᱠᱷᱚᱱ ᱤᱧ ᱜᱮ ᱵᱟᱹᱵᱩ᱾ ᱢᱟᱲᱟᱝ ᱨᱮ ᱥᱟᱨᱦᱟᱣ ᱤᱧ ᱪᱟᱞ ᱟᱯᱮ ᱠᱟᱱᱟ, ᱡᱟᱦᱟᱸᱭ ᱱᱚᱣᱟ ᱪᱮᱱᱮᱞ ᱥᱟᱛᱮ ᱡᱚᱯᱲᱟᱣ ᱢᱮᱱᱟᱜ ᱵᱚᱱᱟ ᱟᱨ ᱡᱟᱦᱟᱸᱭ ᱱᱤᱛ ᱦᱚᱸ ᱵᱟᱵᱚᱱ ᱡᱚᱯᱲᱟᱣ ᱫᱟᱲᱮᱭᱟᱜ ᱠᱟᱱᱟ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱛᱮ ᱡᱚᱯᱲᱟᱣ ᱛᱟᱵᱚᱱ ᱯᱮ᱾ ᱛᱮᱦᱮᱧ ᱫᱚ ᱯᱮᱭᱟ ᱥᱟᱱᱛᱟᱞᱤ ᱞᱮᱴᱮᱥᱴ ᱟᱯᱰᱮᱴ ᱥᱮᱨᱮᱧ ᱟᱛᱮᱧ ᱦᱮᱡ ᱟᱠᱟᱱᱟ᱾ ᱯᱩᱭᱞᱩ ᱫᱚ ᱫᱩᱞᱟᱹᱲ ᱛᱮᱛᱟᱝ᱾ ᱟᱢ ᱧᱮᱞ ᱠᱟᱛᱮ ᱜᱤᱫᱟᱹᱨ, ᱟᱢ ᱵᱟᱵᱚᱫ ᱵᱟᱰᱟᱭ ᱠᱟᱛᱮ, ᱢᱚᱱᱮ ᱨᱮ ᱪᱮᱫ ᱠᱚᱪᱚᱧ ᱦᱩᱫᱤᱥ ᱵᱟᱲᱟᱭ, ᱢᱚᱱᱮ ᱨᱮ ᱪᱮᱫ ᱠᱚᱪᱚᱧ ᱜᱟᱸᱰᱚᱱ ᱵᱟᱲᱟᱭ᱾ ᱟᱢ ᱧᱮᱞ ᱠᱟᱛᱮ ᱜᱤᱫᱟᱹᱨ, ᱟᱢ ᱵᱟᱵᱚᱫ ᱵᱟᱰᱟᱭ ᱠᱟᱛᱮ, ᱢᱚᱱᱮ ᱨᱮ ᱪᱮᱫ ᱠᱚᱪᱚᱧ ᱦᱩᱫᱤᱥ ᱵᱟᱲᱟᱭ, ᱢᱚᱱᱮ ᱨᱮ ᱪᱮᱫ ᱠᱚᱪᱚᱧ ᱜᱟᱸᱰᱚᱱ ᱵᱟᱲᱟᱭ᱾ ᱩᱰᱟᱹᱜ ᱪᱮᱬᱮ ᱞᱮᱠᱟ ᱦᱟᱭᱨᱮ ᱫᱩᱞᱟᱹᱲᱤᱭᱟᱹ ᱟᱢᱟᱜ ᱥᱟᱡᱟᱣ, ᱵᱷᱩᱴᱩᱜ ᱵᱟᱦᱟ ᱞᱮᱠᱟ ᱦᱟᱭᱨᱮ ᱫᱩᱞᱟᱹᱲᱤᱭᱟᱹ ᱟᱢᱟᱜ ᱞᱟᱡᱟᱣ, ᱩᱰᱟᱹᱜ ᱪᱮᱬᱮ ᱞᱮᱠᱟ ᱦᱟᱭ᱾ ᱱᱚᱣᱟ ᱨᱮᱫᱚ ᱥᱴᱟᱨ ᱠᱟᱥᱴ ᱞᱮᱠᱟ ᱛᱮᱠᱤᱱ ᱠᱟᱹᱢᱤᱭᱮᱫᱼᱟ ᱥᱚᱧᱡᱚᱭ, ᱯᱨᱤᱥᱠᱟ ᱯᱤᱛᱤ᱾ ᱥᱤᱝᱜᱟᱨ ᱫᱚ ᱯᱨᱚᱵᱷᱤᱱ ᱠᱤᱥᱠᱩ᱾ ᱞᱤᱨᱤᱠ ᱚᱞ ᱟᱠᱟᱫᱼᱟ ᱩᱫᱚᱭ ᱦᱮᱢᱵᱨᱚᱢ᱾ ᱢᱤᱭᱩᱡᱤᱠ ᱮ ᱮᱢ ᱟᱠᱟᱫᱟ ᱵᱨᱚᱦᱢᱚᱫᱮᱵ ᱦᱮᱢᱵᱨᱚᱢ᱾ ᱱᱚᱣᱟ ᱵᱷᱤᱰᱤᱭᱳ ᱫᱚ ᱥᱟᱨᱮᱥ ᱥᱟᱱᱛᱟᱞ ᱮᱱᱴᱟᱨᱴᱮᱱᱢᱮᱱᱴ ᱤᱭᱩᱴᱤᱭᱩᱵ ᱪᱮᱱᱮᱞ ᱨᱮᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱟᱠᱟᱫᱼᱟ, ᱚᱱᱟ ᱞᱤᱝᱠ ᱨᱮ ᱠᱞᱤᱠ ᱠᱟᱛᱮ ᱱᱚᱣᱟ ᱥᱟᱨᱮᱥ ᱥᱟᱱᱛᱟᱞ ᱮᱱᱴᱟᱨᱴᱮᱱᱢᱮᱱᱴ ᱤᱭᱩᱴᱤᱭᱩᱵ ᱪᱮᱱᱮᱞ ᱨᱮ ᱵᱚᱞᱚ ᱠᱟᱛᱮ ᱱᱚᱣᱟ ᱵᱷᱤᱰᱤᱭᱳ ᱵᱚᱱ ᱧᱮᱞ ᱫᱟᱲᱮᱭᱟᱜᱼᱟ᱾ ᱫᱚᱥᱟᱨ ᱵᱷᱤᱰᱤᱭᱳ, ᱯᱩᱭᱞᱩ ᱫᱩᱞᱟᱹᱲ᱾ ᱯᱩᱭᱞᱩ ᱫᱩᱞᱟᱹᱲ ᱤᱧᱟᱹᱜ ᱟᱢ ᱥᱟᱶ ᱜᱟᱛᱮ ᱨᱮ, ᱟᱢ ᱫᱚᱢ ᱦᱤᱲᱤᱧ ᱠᱮᱭᱟ ᱯᱟᱞᱮ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱚ ᱠᱟᱹᱢᱤᱭᱮᱫᱼᱟ ᱞᱟᱞᱴᱩ, RDX Samir, ᱡᱚᱭᱚᱱᱛᱤ᱾ ᱥᱤᱝᱜᱟᱨ ᱟᱨ ᱞᱤᱨᱤᱠ ᱮ ᱚᱞ ᱠᱟᱜᱼᱟ ᱥᱟᱭᱢᱚᱱ ᱵᱮᱥᱨᱟ᱾ ᱰᱟᱭᱨᱮᱠᱴᱚᱨ ᱫᱚ ᱨᱚᱵᱤ ᱥᱚᱨᱫᱟᱨ᱾ ᱱᱚᱣᱟ ᱥᱮᱨᱮᱧ ᱫᱚ LK pictures YouTube channel ᱨᱮᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱠᱟᱜᱼᱟ, ᱚᱱᱟ ᱞᱤᱝᱠ ᱠᱞᱤᱠ ᱠᱟᱛᱮ LK pictures YouTube channel ᱨᱮ ᱵᱚᱞᱚ ᱠᱟᱛᱮ ᱱᱚᱣᱟ ᱥᱮᱨᱮᱧ ᱵᱚᱱ ᱧᱮᱞ ᱧᱟᱢ ᱫᱟᱲᱮᱭᱟᱜᱼᱟ᱾ ᱟᱹᱰᱤ ᱞᱚᱜᱚᱱ ᱜᱮ ᱥᱮᱴᱮᱨᱚᱜ ᱠᱟᱱᱟ᱾ ᱛᱮᱥᱟᱨ ᱵᱷᱤᱰᱤᱭᱳ ᱫᱚ ᱵᱟᱦᱟ᱾ ᱥᱴᱟᱨ ᱠᱟᱥᱴ ᱞᱮᱠᱟᱛᱮ ᱠᱤᱱ ᱠᱟᱹᱢᱤᱭᱮᱫᱼᱟ ᱡᱳᱥᱮᱯᱷ ᱟᱨ ᱟᱞᱤᱭᱟ ᱢᱟᱨᱟᱱᱰᱤ᱾ ᱥᱤᱝᱜᱟᱨ ᱫᱚ ᱡᱳᱥᱮᱯᱷ ᱟᱨ ᱯᱩᱱᱚᱢ᱾ ᱞᱤᱨᱤᱠ ᱚᱞ ᱟᱠᱟᱫ ᱡᱳᱥᱮᱯᱷ ᱢᱟᱨᱟᱱᱰᱤ᱾ ᱱᱚᱣᱟ ᱥᱮᱨᱮᱧ ᱫᱚ ᱱᱟᱣᱟ ᱢᱚᱱᱮ ᱚᱯᱷᱤᱥᱤᱭᱟᱞ ᱤᱭᱩᱴᱩᱵᱽ ᱪᱮᱱᱮᱞ ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱟᱠᱟᱫᱼᱟ, ᱚᱱᱟ ᱞᱤᱝᱠ ᱨᱮ ᱠᱞᱤᱠ ᱠᱟᱛᱮ ᱱᱟᱣᱟ ᱢᱚᱱᱮ ᱚᱯᱷᱤᱥᱤᱭᱟᱞ ᱤᱭᱩᱴᱩᱵᱽ ᱪᱮᱱᱮᱞ ᱨᱮ ᱵᱚᱞᱚ ᱠᱟᱛᱮ ᱱᱚᱣᱟ ᱥᱮᱨᱮᱧ ᱵᱚᱱ ᱧᱮᱞ ᱧᱟᱢ ᱫᱟᱲᱮᱭᱟᱜᱼᱟ᱾ ᱟᱨᱦᱚᱸ ᱱᱚᱝᱠᱟᱱᱟᱜ ᱥᱟᱱᱛᱟᱞᱤ ᱞᱮᱴᱮᱥᱴ ᱟᱯᱰᱮᱴ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱚᱛᱟ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳᱧ ᱟᱯᱞᱳᱰᱟ, ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱦᱟᱨ ᱜᱮ᱾